ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱤᱝᱨᱮᱡᱤ ᱛᱮ ᱢᱤᱫᱴᱟᱝ ᱠᱳᱴᱮᱥᱚᱱ ᱢᱮᱱᱟᱜᱼᱟ ᱜᱟᱛᱮ ᱠᱚ᱾ ᱚᱱᱟ ᱠᱳᱴᱮᱥᱚᱱ ᱫᱚ ᱦᱩᱭᱩᱜ ᱠᱟᱱᱟ, "If you cannot find a way, make one." ᱜᱟᱛᱮ ᱠᱚ, ᱱᱚᱣᱟ ᱨᱮᱭᱟᱜ ᱡᱩᱫᱤ ᱟᱵᱚ ᱵᱚᱱ ᱢᱤᱱᱤᱝ ᱵᱚᱱ ᱞᱟᱹᱭᱟ, ᱟᱢ ᱡᱟᱦᱟᱱᱟᱜ ᱨᱟᱥᱛᱟ ᱫᱚ ᱟᱞᱚᱢ ᱵᱚᱫᱚᱞᱟ᱾ ᱟᱢ ᱡᱩᱫᱤ ᱡᱟᱦᱟᱱᱟᱜ ᱠᱟᱹᱢᱤ ᱨᱮ ᱟᱢ ᱥᱟᱠᱥᱮᱥ ᱵᱟᱢ ᱧᱟᱢ ᱞᱮᱜᱼᱟ, ᱵᱟᱝᱠᱷᱟᱱ ᱯᱷᱮᱞᱤᱭᱳᱨ ᱮᱱᱟ, ᱛᱚ ᱡᱤᱨᱳ ᱥᱮ ᱟᱵᱟᱨ ᱨᱤᱥᱴᱟᱨᱴ ᱢᱮ᱾ ᱮᱵᱟᱨ ᱟᱢ ᱡᱩᱫᱤ ᱚᱱᱟ ᱯᱷᱮᱞᱤᱭᱳᱨ ᱪᱤᱱᱛᱟᱹ ᱪᱤᱱᱛᱟᱹ ᱛᱮᱜᱮ ᱫᱩᱲᱩᱵ ᱠᱟᱛᱮᱢ ᱛᱟᱦᱮᱱᱟ, ᱛᱟᱦᱚᱞᱮ ᱥᱟᱠᱥᱮᱥ ᱫᱚ ᱛᱤᱥᱚᱜ ᱦᱚᱸ ᱵᱟᱢ ᱧᱟᱢᱟ᱾ ᱥᱟᱠᱥᱮᱥ ᱨᱮᱭᱟᱜ ᱯᱨᱚᱛᱷᱚᱢ ᱥᱴᱮᱯ ᱦᱩᱭᱩᱜ ᱠᱟᱱᱟ ᱜᱟᱛᱮ ᱠᱚ, ᱯᱷᱮᱞᱤᱭᱳᱨ᱾ ᱱᱚᱣᱟ ᱫᱩᱱᱤᱭᱟᱹ ᱫᱷᱟᱹᱨᱛᱤ ᱨᱮ ᱡᱟᱦᱟᱸᱭ ᱜᱮ ᱡᱟᱦᱟᱸ ᱵᱚᱫᱞᱟᱵ ᱠᱚ ᱟᱹᱜᱩ ᱟᱠᱟᱫᱼᱟ, ᱢᱤᱫ ᱫᱷᱟᱣ ᱛᱮᱫᱚ ᱩᱱᱠᱩ ᱫᱚ ᱵᱟᱠᱚ ᱟᱹᱜᱩ ᱟᱠᱟᱫᱼᱟ᱾ ᱴᱨᱟᱭ, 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 ᱴᱨᱟᱭ ᱛᱮᱜᱮ ᱢᱤᱫ ᱫᱤᱱ ᱦᱤᱞᱳᱜ ᱮᱠᱥᱤᱞᱮᱱᱴ ᱦᱩᱭ ᱟᱠᱟᱱᱟ᱾ ᱚᱱᱟ ᱠᱷᱟᱹᱛᱤᱨ ᱨᱟᱥᱛᱟ ᱫᱚ ᱟᱞᱚᱵᱚᱱ ᱵᱚᱫᱚᱞ ᱢᱟ᱾ ᱡᱟᱦᱟᱸ ᱠᱟᱹᱢᱤ ᱡᱩᱫᱤ ᱟᱵᱚ ᱵᱟᱵᱚᱱ ᱥᱟᱠᱥᱮᱥ ᱫᱟᱲᱮᱭᱟᱜ ᱠᱟᱱᱟ, ᱛᱟᱦᱚᱞᱮ ᱚᱱᱟ ᱟᱨᱦᱚᱸ ᱵᱚᱱ ᱨᱤᱥᱴᱟᱨᱴ ᱢᱟ᱾ ᱨᱤᱥᱴᱟᱨᱴ ᱞᱮᱠᱷᱟᱡ ᱵᱚᱱ ᱟᱵᱚ ᱢᱤᱫ ᱫᱤᱱ ᱦᱤᱞᱳᱜ ᱥᱟᱠᱥᱮᱥ ᱵᱚᱱ ᱧᱟᱢᱟ 100%᱾ ᱮᱵᱟᱨ ᱟᱵᱚᱨᱮᱱ ᱯᱟᱹᱴᱷᱩᱣᱟᱹ ᱜᱤᱫᱽᱨᱟᱹ ᱵᱷᱩᱞ ᱟᱠᱚ ᱚᱠᱟ ᱡᱟᱭᱜᱟ ᱨᱮ, ᱢᱤᱫ ᱫᱷᱟᱣ ᱡᱩᱫᱤ ᱟᱠᱚ ᱡᱟᱦᱟᱸ ᱡᱤᱱᱤᱥ ᱨᱮᱠᱚ ᱯᱷᱮᱞᱤᱭᱳᱨ ᱮᱱᱟ, ᱟᱫᱚ ᱚᱱᱟ ᱫᱚ ᱫᱤᱛᱤᱭᱚ ᱵᱟᱨ ᱥᱮ ᱨᱤᱥᱴᱟᱨᱴ ᱥᱮ ᱯᱩᱱᱚᱨᱟᱭ ᱪᱮᱥᱴᱟ ᱫᱚ ᱵᱟᱠᱚ ᱪᱮᱥᱴᱟᱭᱟ᱾ ᱛᱟᱦᱚᱞᱮ ᱪᱮᱫ ᱦᱩᱭᱩᱜᱼᱟ? ᱟᱫᱚ ᱥᱟᱠᱥᱮᱥ ᱵᱟᱢ ᱧᱟᱢᱟ᱾ ᱦᱚᱭᱛᱳ ᱟᱢ ᱱᱚᱰᱮ ᱠᱷᱚᱡ 5 ᱠᱤᱞᱳᱢᱤᱴᱟᱨ ᱮᱢ ᱪᱟᱞᱟᱜ ᱠᱟᱱᱟ, 3 ᱠᱤᱞᱳᱢᱤᱴᱟᱨ ᱨᱮ ᱟᱢᱟᱜ ᱢᱤᱫᱴᱟᱝ ᱜᱟᱹᱰᱤ ᱵᱟᱝᱠᱷᱟᱡ ᱴᱟᱭᱟᱨ ᱯᱟᱧᱪᱟᱨ ᱮᱱ ᱛᱟᱢᱟ᱾ ᱮᱵᱟᱨ ᱟᱢ ᱥᱟᱹᱨᱟᱹᱭ ᱠᱟᱛᱮ ᱡᱩᱫᱤ ᱢᱟᱲᱟᱝ ᱥᱮᱫ ᱵᱟᱢ ᱪᱟᱞᱟᱜᱼᱟ, ᱨᱩᱣᱟᱹᱲ ᱦᱤᱡᱩᱜ ᱟᱢ, ᱛᱟᱦᱚᱞᱮ ᱟᱢᱟᱜ ᱡᱟᱦᱟᱸ ᱞᱚᱠᱠᱷᱚ ᱩᱫᱽᱫᱮᱥᱥᱚ, ᱚᱱᱟ ᱢᱟᱛᱚ ᱟᱢᱟᱜ ᱢᱟ ᱵᱟᱢ ᱯᱷᱩᱞᱯᱷᱤᱞ ᱫᱟᱲᱮᱭᱟᱜᱼᱟ᱾ ᱚᱱᱟ ᱠᱷᱟᱹᱛᱤᱨ ᱯᱷᱮᱞᱤᱭᱳᱨ ᱫᱚ ᱦᱤᱡᱩᱜ ᱜᱮᱭᱟ ᱡᱤᱵᱚᱱ ᱨᱮ᱾ ᱯᱷᱮᱞᱤᱭᱳᱨ ᱳᱵᱷᱟᱨᱠᱟᱢ ᱠᱟᱛᱮᱫ ᱡᱤᱵᱚᱱ ᱵᱟᱧᱪᱟᱣ ᱜᱮᱛᱚ ᱦᱩᱭᱩᱜ ᱠᱟᱱᱟ ᱡᱤᱱᱫᱮᱜᱤ᱾ ᱠᱷᱟᱹᱞᱤ ᱢᱟᱴᱷ ᱨᱮᱫᱚ ᱡᱷᱚᱛᱚ ᱦᱚᱲ ᱠᱚ ᱜᱳᱞ ᱫᱟᱲᱮᱭᱟᱜᱼᱟ, ᱮᱵᱟᱨ ᱯᱞᱮᱭᱟᱨ ᱛᱟᱞᱟᱨᱮ ᱢᱟᱱᱮ ᱜᱳᱞ ᱜᱮ ᱦᱩᱭᱩᱜ ᱠᱟᱱᱟ, ᱚᱱᱟ ᱨᱮᱭᱟᱜ ᱢᱚᱡᱟ ᱜᱮ ᱟᱞᱟᱫᱟ᱾ ᱚᱱᱟ ᱠᱷᱟᱹᱛᱤᱨ ᱱᱚᱣᱟ ᱠᱚᱱᱥᱮᱯᱴ ᱵᱩᱡᱷᱟᱹᱣ ᱛᱟᱵᱚᱱ ᱯᱮ, ᱯᱷᱮᱞᱤᱭᱳᱨᱚᱜ ᱨᱮᱦᱚᱸ ᱯᱮ, ᱡᱤᱵᱚᱱ ᱨᱮᱭᱟᱜ ᱞᱟᱹᱲᱦᱟᱹᱭ ᱫᱚ ᱟᱹᱰᱤ ᱢᱟᱨᱟᱝᱟ᱾ ᱟᱢ ᱥᱟᱢᱚᱭᱤᱠᱮᱢ ᱯᱷᱮᱞᱤᱭᱳᱨ ᱮᱱᱟ ᱢᱟᱱᱮ ᱱᱚᱣᱟ ᱫᱚ ᱵᱟᱝ ᱠᱟᱱᱟ ᱡᱮ ᱟᱢ ᱯᱚᱨᱚᱵᱚᱨᱛᱤ ᱵᱟᱢ ᱡᱤᱛᱠᱟᱹᱨ ᱫᱟᱲᱮᱭᱟᱜᱼᱟ᱾ ᱡᱤᱛᱠᱟᱹᱨ ᱫᱚ ᱦᱩᱭᱩᱜ ᱜᱮᱭᱟ, ᱛᱚᱵᱮ ᱟᱢ ᱴᱨᱟᱭ ᱤᱫᱤ ᱦᱩᱭᱩᱜ ᱛᱟᱢᱟ᱾ ᱴᱨᱟᱭ ᱤᱫᱤ ᱤᱫᱤ ᱛᱮ ᱢᱤᱫ ᱫᱤᱱ ᱦᱤᱞᱳᱜ ᱟᱢᱟᱜ ᱯᱟᱨᱯᱷᱮᱠᱴ ᱥᱮ ᱯᱟᱨᱯᱷᱮᱠᱥᱚᱱ ᱦᱤᱡᱩᱜ ᱛᱟᱢᱟ᱾ ᱩᱱ ᱥᱚᱢᱚᱭ ᱫᱚ ᱟᱢ ᱡᱤᱛᱠᱟᱹᱨ ᱞᱟᱹᱜᱤᱫ ᱚᱠᱚᱭ ᱦᱚᱸ ᱵᱟᱭ ᱟᱠᱚᱴ ᱫᱟᱲᱟᱢᱟ᱾ ᱥᱟᱢᱤ ᱵᱤᱵᱮᱠᱟᱱᱚᱱᱫᱚᱣᱟᱜ ᱢᱤᱫᱴᱟᱝ ᱠᱟᱛᱷᱟᱧ ᱞᱟᱹᱭ ᱟᱵᱚᱱᱟ᱾ ᱥᱟᱢᱤ ᱵᱤᱵᱮᱠᱟᱱᱚᱱᱫᱚ ᱢᱤᱫᱴᱟᱝ ᱡᱟᱭᱜᱟ ᱨᱮ ᱞᱟᱹᱭ ᱞᱮᱜᱼᱟ, ᱡᱩᱫᱤ ᱟᱢ ᱡᱟᱦᱟᱸ ᱡᱳᱜᱽᱜᱚ ᱵᱮᱠᱛᱤᱢ ᱵᱮᱱᱟᱜᱼᱟ, ᱡᱟᱦᱟᱸ ᱧᱟᱢ ᱨᱤᱱᱤᱡ ᱡᱳᱜᱽᱜᱚ ᱵᱮᱠᱛᱤᱢ ᱵᱮᱱᱟᱜᱼᱟ, ᱚᱱᱟ ᱫᱚ ᱰᱮᱯᱷᱤᱱᱮᱴᱞᱤ ᱟᱢᱮᱢ ᱧᱟᱢ ᱜᱮᱭᱟ᱾ ᱟᱜᱮ ᱡᱳᱜᱽᱜᱚ ᱛᱚ ᱵᱮᱱᱟᱜ ᱢᱮ᱾ ᱟᱵᱚᱨᱮᱱ ᱯᱟᱹᱴᱷᱩᱣᱟᱹ ᱜᱤᱫᱽᱨᱟᱹ ᱮᱴᱟᱜ ᱦᱚᱲ ᱧᱮᱞ ᱛᱮᱠᱚ ᱞᱟᱹᱭᱟ, "ᱩᱱᱤ ᱫᱚ ᱟᱹᱰᱤ ᱠᱤᱥᱟᱹᱬ, ᱟᱹᱰᱤ ᱠᱤᱪᱷᱩ ᱯᱷᱮᱥᱤᱞᱤᱴᱤ ᱧᱟᱢᱮᱜᱼᱟ, ᱚᱱᱟ ᱠᱷᱟᱹᱛᱤᱨ ᱱᱩᱭ ᱫᱚ ᱢᱟᱨᱟᱝ ᱦᱚᱲᱮᱱᱟ, ᱤᱧ ᱴᱷᱮᱡ ᱫᱚ ᱪᱮᱫ ᱦᱚᱸ ᱵᱟᱹᱱᱩᱜᱼᱟ᱾" ᱚᱱᱠᱟ ᱫᱚ ᱵᱟᱝᱟ ᱜᱟᱛᱮ ᱠᱚ, ᱩᱱᱤ ᱦᱚᱸ ᱠᱤᱱᱛᱩ ᱟᱢ ᱞᱮᱠᱟ ᱠᱷᱚᱡ ᱜᱮ ᱨᱟᱠᱟᱵ ᱦᱮᱡ ᱟᱠᱟᱱᱟ᱾ ᱟᱵᱚᱣᱟᱜ ᱱᱚᱣᱟ ᱢᱟᱱᱮ ᱫᱨᱤᱥᱴᱤᱵᱷᱚᱝᱜᱤ, ᱧᱮᱞ ᱨᱮᱭᱟᱜ ᱫᱨᱤᱥᱴᱤᱵᱷᱚᱝᱜᱤ ᱡᱩᱫᱤ ᱟᱵᱚ ᱵᱟᱵᱚᱱ ᱵᱚᱫᱚᱞ ᱫᱟᱲᱮᱭᱟᱜᱼᱟ, ᱛᱟᱦᱚᱞᱮ ᱥᱟᱨᱟ ᱡᱤᱵᱚᱱ ᱜᱮ ᱮᱴᱟᱜ ᱦᱚᱲᱟᱜ ᱧᱮᱞ ᱛᱮᱵᱚᱱ ᱡᱚᱞᱚᱱᱚᱜᱼᱟ, ᱢᱮᱱᱠᱷᱟᱱ ᱟᱵᱚ ᱫᱚ ᱵᱟᱵᱚᱱ ᱯᱚᱨᱤᱵᱚᱨᱛᱚᱱ ᱫᱟᱲᱮᱭᱟᱜᱼᱟ᱾ ᱚᱱᱟ ᱠᱷᱟᱹᱛᱤᱨ ᱯᱚᱨᱤᱵᱚᱨᱛᱚᱱ ᱢᱟᱲᱟᱝ ᱨᱮ ᱟᱢᱟᱜ ᱱᱤᱡᱮᱨᱟᱜ ᱛᱷᱤᱝᱠᱤᱝ ᱯᱮᱴᱟᱨᱱ ᱥᱮ ᱪᱤᱱᱛᱟᱹ ᱵᱷᱟᱵᱽᱱᱟ ᱟᱢ ᱯᱚᱨᱤᱵᱚᱨᱛᱚᱱ ᱦᱩᱭᱩᱜ ᱛᱟᱢᱟ᱾ ᱟᱨ ᱡᱟᱦᱟᱸ ᱡᱤᱱᱤᱥ ᱜᱮ ᱴᱨᱟᱭ ᱤᱫᱤ ᱜᱮ ᱞᱟᱜᱟᱣ ᱟᱢᱟ᱾ ᱟᱢ ᱢᱤᱫ ᱫᱷᱟᱣ ᱯᱷᱮᱞᱤᱭᱚᱨ ᱮᱱᱟ, ᱛᱟᱨᱯᱚᱨᱮ ᱫᱤᱛᱤᱭᱚ ᱫᱷᱟᱣ ᱫᱚᱢ ᱫᱩᱲᱩᱵ ᱮᱱᱟ, ᱛᱟᱦᱚᱞᱮ ᱥᱟᱠᱥᱮᱥ ᱠᱳᱱᱳ ᱫᱤᱱᱮᱢ ᱧᱟᱢᱟ ᱠᱤ? ᱠᱳᱱᱳ ᱫᱤᱱ ᱦᱚᱸ ᱵᱟᱢ ᱧᱟᱢᱟ᱾ ᱚᱱᱟ ᱠᱷᱟᱹᱛᱤᱨ ᱥᱟᱠᱥᱮᱥ ᱧᱟᱢ ᱠᱷᱟᱹᱛᱤᱨ ᱮᱴ ᱯᱨᱮᱡᱮᱱᱴ ᱡᱟᱦᱟᱸ ᱥᱤᱪᱩᱭᱮᱥᱚᱱ ᱨᱮᱜᱮ ᱢᱮᱱᱟᱜ ᱢᱮᱭᱟ, ᱚᱸᱰᱮ ᱠᱷᱚᱡ ᱟᱢ ᱴᱨᱟᱭ ᱠᱟᱛᱮ ᱪᱮᱛᱟᱱ ᱥᱮᱫ ᱨᱟᱠᱟᱵ ᱨᱮᱭᱟᱜ ᱪᱮᱥᱴᱟ ᱦᱩᱭᱩᱜ ᱛᱟᱢᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ, ᱱᱚᱝᱠᱟᱱᱟᱜ ᱢᱳᱴᱤᱵᱷᱮᱥᱚᱱ ᱥᱯᱤᱪ, ᱢᱳᱴᱤᱵᱷᱮᱥᱚᱱ ᱠᱟᱹᱦᱱᱤ, ᱢᱳᱴᱤᱵᱷᱮᱥᱚᱱ ᱯᱷᱮᱠᱴ ᱧᱟᱢ ᱞᱟᱹᱜᱤᱫ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱫᱤᱱ ᱥᱮᱛᱟᱜ, ᱫᱤᱱ ᱥᱮᱛᱟᱜ ᱱᱚᱣᱟ ᱤᱭᱩᱴᱩᱵᱽ ᱪᱮᱱᱮᱞ ᱨᱮᱫᱚ ᱢᱟᱹᱱᱢᱤ related fact, positive thought, motivation speech, motivation ᱠᱟᱹᱦᱱᱤ, ᱟᱨᱚ ᱟᱭᱢᱟ ᱛᱮᱱᱟᱜ ᱴᱚᱯᱤᱠ ᱪᱮᱛᱟᱱ ᱨᱮ ᱱᱚᱰᱮ ᱵᱷᱤᱰᱤᱭᱳ ᱦᱤᱡᱩᱜᱼᱟ᱾ ᱛᱚ ᱡᱟᱦᱟᱸᱭ ᱠᱚ ᱱᱚᱝᱠᱟᱱᱟᱜ ᱡᱤᱱᱤᱥ ᱟᱸᱡᱚᱢ ᱥᱟᱱᱟ ᱵᱚᱱᱟ ᱥᱮ ᱧᱮᱞ ᱥᱟᱱᱟ ᱵᱚᱱᱟ ᱥᱮ ᱟᱵᱚᱣᱟᱜ ᱡᱤᱵᱚᱱ ᱨᱮᱦᱚᱸ ᱵᱚᱫᱞᱟᱣ ᱟᱹᱜᱩ ᱥᱟᱱᱟ ᱵᱚᱱᱟ, ᱛᱟᱦᱚᱞᱮ ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ ᱟᱞᱮ ᱱᱚᱣᱟ ᱠᱟᱛᱷᱟ ᱞᱮ ᱞᱟᱹᱭᱮᱜᱼᱟ, ᱟᱯᱮᱭᱟᱜ ᱠᱷᱟᱨᱟᱯ ᱫᱚ ᱵᱟᱝ ᱦᱩᱭᱩᱜᱼᱟ, ᱵᱷᱟᱹᱜᱤ ᱜᱮ ᱦᱩᱭᱩᱜᱼᱟ᱾ 1%, 2% ᱦᱚᱞᱮᱣ ᱟᱯᱮᱭᱟᱜ ᱵᱷᱟᱹᱜᱤ ᱦᱩᱭᱩᱜᱼᱟ, ᱯᱚᱡᱮᱴᱤᱵᱷ ᱛᱷᱚᱴ ᱤᱱᱠᱨᱤᱡᱚᱜᱼᱟ᱾ ᱟᱨ ᱯᱚᱡᱮᱴᱤᱵᱷ ᱛᱷᱚᱴ ᱤᱱᱠᱨᱤᱡᱽ ᱞᱮᱱᱠᱷᱟᱡ ᱟᱵᱚᱣᱟᱜ ᱡᱤᱵᱚᱱ ᱨᱮᱭᱟᱜ ᱡᱮ ᱠᱳᱱᱳ ᱯᱷᱤᱞᱰ ᱨᱮ ᱟᱵᱚ ᱢᱟᱱᱮ ᱡᱤᱛᱠᱟᱹᱨ ᱫᱟᱲᱮᱭᱟᱜᱼᱟ ᱵᱚᱱ᱾ ᱢᱟ ᱮᱱᱠᱷᱟᱱ ᱡᱟᱦᱟᱸᱭ ᱠᱚ ᱱᱚᱣᱟ ᱵᱷᱤᱰᱤᱭᱳ ᱟᱹᱰᱤ ᱢᱩᱪᱟᱹᱫ ᱫᱷᱟᱹᱨᱤᱡ ᱯᱮ ᱧᱮᱞ ᱠᱮᱜᱼᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱢᱩᱪᱟᱹᱫ ᱢᱟᱲᱟᱝ ᱨᱮ ᱡᱟᱦᱟᱸ ᱟᱞᱮ ᱢᱤᱫᱴᱟᱝ ᱠᱟᱛᱷᱟ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱠᱷᱩᱥᱤ ᱵᱚᱱ ᱛᱟᱦᱮᱸ ᱞᱮᱱ ᱠᱷᱟᱡ ᱟᱵᱚᱨᱮᱱ ᱢᱟᱱᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱨᱦᱚᱸ ᱡᱟᱦᱟᱸᱭ ᱦᱟᱲᱟᱢ ᱦᱟᱯᱲᱟᱢ ᱠᱚ ᱟᱵᱚᱨᱮᱱ ᱠᱚ ᱵᱚᱸᱜᱟ ᱛᱟᱞᱟ ᱟᱠᱟᱱᱟ, ᱩᱱᱠᱩ ᱦᱚᱸ ᱟᱵᱚ ᱧᱮᱞᱛᱮ ᱠᱷᱩᱥᱤ ᱠᱚ ᱵᱩᱡᱷᱟᱹᱣᱟ᱾ ᱟᱨ ᱩᱱᱠᱩ ᱠᱚ ᱠᱷᱩᱥᱤ ᱞᱮᱱᱠᱷᱟᱱ ᱱᱚᱣᱟ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ ᱨᱮᱱ ᱟᱞᱮ ᱫᱚ ᱢᱟᱹᱱᱢᱤ ᱥᱩᱫᱷᱩ ᱫᱚ ᱵᱟᱞᱮ ᱞᱟᱹᱭᱮᱜᱼᱟ, ᱱᱩᱭ ᱯᱨᱚᱛᱛᱮᱠᱴᱤ ᱡᱤᱵᱽᱼᱡᱤᱭᱟᱹᱞᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱡᱚᱦᱟᱨ᱾